50,000 ᱴᱟᱠᱟ? ᱦᱳᱭ, ᱮᱢ ᱫᱟᱲᱮᱭᱟᱹᱧᱟᱹ? ᱭᱟ, ᱤᱧᱟᱹᱜ ᱡᱟᱦᱟᱸ ᱴᱟᱠᱟ ᱠᱚ ᱛᱟᱦᱮᱸ ᱠᱟᱱᱟ, ᱚᱱᱟ ᱛᱚᱧ ᱮᱢ ᱠᱟᱫ ᱢᱮᱭᱟ ᱵᱚᱠᱚᱧ᱾ ᱵᱟᱞᱟᱝ ᱵᱟᱯᱟᱜᱟᱞᱟᱝ ᱥᱚᱦᱟᱜ ᱥᱟᱹᱜᱟᱹᱭ ᱛᱟᱞᱟᱝ, ᱵᱟᱞᱟᱝ ᱛᱚᱯᱟᱜᱟᱞᱟᱝ ᱫᱩᱞᱟᱹᱲ ᱥᱟᱹᱜᱟᱹᱭ ᱛᱟᱞᱟᱝ᱾ ᱢᱟᱞᱚᱛᱤ, ᱟᱞᱟᱝ ᱫᱚ ᱯᱟᱯᱤ ᱠᱟᱱᱟ ᱞᱟᱝ ᱜᱚ᱾ ᱟᱞᱟᱝ ᱫᱚ ᱯᱟᱯᱤ ᱠᱟᱱᱟ ᱞᱟᱝ᱾ ᱦᱚᱨᱚᱜ ᱪᱤᱱ ᱚᱠᱛᱮ ᱠᱩᱲᱤ ᱜᱤᱫᱟᱹᱨ ᱠᱚ ᱟᱺᱜᱤᱨ ᱞᱮᱱᱠᱷᱟᱱ ᱟᱭᱳ ᱵᱟᱵᱟ ᱫᱚᱠᱚ ᱨᱟᱹᱜᱤᱭᱟ᱾ ᱥᱤᱵᱤᱞ ᱥᱤᱵᱤᱞ ᱨᱚᱲᱞᱟᱝ ᱟᱢᱨᱮ ᱢᱮᱥᱟᱭᱮᱱ, ᱦᱮᱲᱮᱢ ᱜᱟᱹᱦᱤᱨ ᱫᱩᱞᱟᱹᱲ ᱟᱨᱦᱚᱸ ᱜᱟᱹᱦᱤᱨᱮᱱ᱾ ᱵᱤᱴᱤ, ᱵᱮᱴᱟ ᱴᱷᱮᱱ ᱠᱷᱚᱱᱟᱜ ᱟᱢᱟᱜ ᱥᱟᱱᱟᱢ ᱠᱟᱛᱷᱟᱧ ᱵᱩᱡᱷᱟᱹᱣ ᱠᱟᱜᱼᱟ, ᱢᱮᱱᱠᱷᱟᱱ ᱟᱢ ᱫᱚ ᱨᱚᱢᱮᱥ ᱵᱮᱴᱟ ᱤᱫᱤ ᱠᱟᱛᱮ ᱛᱤᱱᱟᱹᱜ ᱜᱟᱱ ᱠᱟᱛᱷᱟᱢ ᱵᱩᱡᱷᱟᱹᱣᱟ? ᱚᱛ ᱢᱩᱪᱟᱹᱫ ᱜᱟᱛᱮ ᱥᱮᱨᱢᱟ ᱢᱩᱪᱟᱹᱫ, ᱥᱤᱵᱤᱞᱟᱢᱟᱹᱧ ᱜᱟᱛᱮᱧ ᱫᱩᱞᱟᱹᱲᱟᱢᱟ᱾ ᱱᱚᱣᱟ ᱫᱚ ᱪᱮᱫ ᱮᱢ ᱪᱤᱠᱟᱹ ᱠᱮᱫᱟ? ᱟᱢ ᱪᱮᱛᱟᱱ ᱨᱮ ᱯᱟᱹᱛᱭᱟᱹᱣ, ᱟᱢ ᱱᱤᱭᱮ ᱠᱩᱠᱢᱩ, ᱟᱢ ᱠᱷᱟᱹᱛᱤᱨ ᱢᱤᱫ ᱢᱟᱨᱟᱝ ᱟᱥᱟ ᱫᱚᱞᱟᱱ ᱡᱷᱚᱛᱚᱢ ᱨᱟᱹᱯᱩᱫ ᱠᱮᱫᱟ᱾ ᱪᱤᱠᱟᱹᱛᱮ ᱠᱩᱱᱟᱹᱢᱤ? ᱪᱤᱠᱟᱹᱛᱮ ᱱᱚᱝᱠᱟᱢ ᱫᱟᱲᱮᱭᱟᱫᱟ? ᱪᱮᱫ ᱮᱢ ᱞᱟᱹᱭ ᱞᱟᱹᱜᱤᱫᱚᱜ ᱠᱟᱱᱟ? ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱟᱢᱟᱜ ᱠᱟᱛᱷᱟ᱾ ᱢᱚᱱᱮ ᱨᱮᱱᱟᱜ ᱟᱥᱟ ᱯᱩᱨᱟᱹᱣ ᱛᱤᱧ ᱢᱮ, ᱫᱟᱨᱮ ᱱᱟᱹᱲᱤ ᱪᱟᱸᱫᱚ ᱥᱟᱹᱠᱷᱤ ᱠᱟᱛᱮ᱾ ᱵᱚᱠᱚᱧ ᱠᱩᱲᱤ᱾ ᱚ, ᱵᱚᱠᱚᱢ ᱠᱩᱲᱤ᱾ ᱛᱤᱨᱮ ᱦᱮᱡ ᱟᱠᱟᱱᱟ? ᱮᱱᱟᱱ ᱨᱮ, ᱩᱱ ᱫᱚ ᱚᱲᱟᱜ ᱨᱮ ᱵᱟᱢ ᱛᱟᱦᱮᱸ ᱠᱟᱱᱟ᱾ ᱤᱥ, ᱛᱟᱦᱞᱮ ᱛᱚ ᱟᱹᱰᱤ ᱢᱟᱨᱟᱝ ᱤᱧ ᱵᱷᱩᱞ ᱟᱠᱟᱜᱼᱟ᱾ ᱟᱢ ᱜᱚᱲᱚᱢ ᱞᱚᱵ ᱜᱮ, ᱤᱧ ᱢᱟ ᱡᱚᱴᱮᱫ ᱥᱟᱱᱟᱧ ᱫᱤᱱ ᱜᱮ᱾ ᱴᱟᱠᱟ ᱫᱚ ᱚᱠᱟᱭᱮᱱᱟ ᱞᱟᱹᱭ ᱢᱮ, ᱱᱚᱣᱟ ᱵᱟᱥᱠᱚ ᱠᱷᱚᱱ? ᱴᱟᱠᱟ ᱚᱠᱟᱭᱮᱱᱟ? ᱵᱟᱥᱠᱟ ᱠᱷᱚᱱ ᱴᱟᱠᱟ ᱚᱠᱟᱭᱮᱱᱟ? ᱟᱞᱮᱠ ᱡᱟᱹᱲᱤ ᱱᱟᱹᱲᱤ ᱞᱮᱠᱟ ᱚᱜᱟᱛᱮ, ᱦᱟᱱᱟ ᱰᱟᱹᱨ ᱠᱷᱚᱱᱟᱜ ᱱᱟᱣᱟ ᱰᱟᱹᱨᱚᱜ ᱠᱟᱱᱟ᱾ ᱪᱮᱫ ᱠᱷᱚᱵᱚᱨ? ᱪᱮᱫᱟᱜ ᱱᱚᱰᱮ ᱦᱤᱡᱩᱜ ᱮᱢ ᱢᱮᱱ ᱠᱟᱣᱫᱤᱧᱟ? ᱮᱱ ᱦᱤᱞᱳᱜ ᱟᱢ ᱥᱟᱝ ᱯᱷᱳᱱ ᱛᱮ ᱨᱚᱯᱚᱲ ᱛᱟᱭᱱᱚᱢ ᱟᱢ ᱛᱮᱧᱟᱝ ᱯᱷᱳᱱ ᱜᱮ ᱵᱟᱭ ᱡᱚᱴᱮᱫ ᱦᱚᱪᱚᱣᱟᱹᱧ ᱠᱟᱱᱟ ᱟᱨ ᱫᱚᱢᱮ ᱞᱤᱧ ᱠᱷᱟᱹᱯᱟᱹᱨᱤ ᱠᱟᱱᱟ᱾ ᱢᱩᱪᱟᱹᱫ ᱥᱟᱦᱮᱫ ᱟᱢ ᱜᱮ ᱟᱹᱣᱨᱤ ᱜᱩᱡᱩᱜ ᱞᱟᱦᱟ ᱨᱮ ᱪᱤᱠᱟᱹᱢ ᱵᱟᱹᱜᱤᱭᱟ᱾ ᱵᱟᱰᱟᱭᱟᱢ, ᱤᱧᱟᱹᱜ ᱫᱩᱞᱟᱹᱲ ᱚᱲᱟᱜ ᱵᱟᱠᱷᱳᱞ ᱟᱢᱟᱜ ᱟᱥᱟ ᱵᱟᱦᱟ ᱛᱮ ᱥᱟᱡᱟᱣ ᱥᱟᱱᱟᱧ ᱠᱟᱱᱟ᱾ ᱫᱟᱜ ᱡᱟᱹᱲᱤ, ᱥᱤᱛᱩᱝ ᱡᱟᱹᱯᱩᱫ, ᱚᱱᱟ ᱵᱟᱠᱷᱳᱞ ᱨᱮ ᱵᱚᱞᱚ ᱟᱫᱚᱜ ᱥᱟᱱᱟᱧ ᱠᱟᱱᱟ᱾ ᱡᱮᱢᱚᱱ ᱱᱤᱛᱚᱜ ᱯᱟᱹᱣᱨᱟᱹ ᱢᱟᱛᱟᱞ ᱛᱮᱭᱟᱨ ᱟᱠᱟᱱᱟᱭ, ᱯᱟᱹᱣᱨᱟᱹ ᱢᱟᱛᱟᱞ᱾ ᱟᱸᱡᱚᱢ ᱠᱮᱫᱟ?